ᱯᱚᱨᱤᱵᱚᱨᱛᱚᱱ ᱟᱹᱰᱤ ᱞᱟᱹᱴᱩ ᱜᱷᱟᱛᱚᱠ ᱪᱤᱡᱽ ᱠᱟᱱᱟ᱾ ᱜᱟᱯᱟ ᱟᱡ ᱢᱤᱫ ᱦᱚᱲ ᱮᱴᱟᱜ ᱦᱚᱲᱮ ᱤᱥᱟᱹᱭᱚᱜᱼᱟ, ᱤᱥᱟᱹᱭᱮᱱᱟᱭ, ᱪᱮᱫ ᱠᱚᱨᱮ ᱟᱸᱡᱚᱢ ᱜᱚᱢᱠᱮ, ᱢᱤᱫᱴᱟᱝ ᱠᱟᱛᱷᱟ, ᱡᱚᱵ ᱜᱮ ᱟᱸᱡᱚᱢᱟ ᱠᱷᱟᱹᱞᱤ ᱥᱮᱸᱜᱮᱞ ᱚᱵᱷᱤᱭᱟᱱ ᱨᱮ ᱠᱷᱟᱹᱞᱤ ᱤᱥᱟᱹᱭ ᱜᱮᱠᱚ ᱵᱤᱨᱳᱫᱷ ᱠᱚᱣᱟ, ᱠᱷᱟᱹᱞᱤ ᱤᱥᱟᱹᱭ ᱠᱚ ᱴᱟᱨᱜᱮᱴ ᱠᱚᱣᱟ᱾ ᱱᱤᱭᱟᱹ ᱪᱮᱫᱟᱜ ᱟᱯᱮ ᱤᱥᱟᱹᱭ ᱪᱮᱫᱟᱜ ᱯᱮ ᱴᱟᱨᱜᱮᱴ ᱮᱫ ᱠᱚᱣᱟ? ᱢᱟᱥᱮ ᱱᱤᱭᱟᱹ ᱦᱚᱸ ᱞᱟᱹᱭ ᱯᱮ᱾ ᱟᱵᱚ ᱟᱹᱫᱤᱵᱟᱹᱥᱤ ᱡᱚ ᱱᱤᱛᱚᱜ ᱢᱮᱱᱟᱜ ᱠᱚᱣᱟ ᱚᱫᱷᱤᱠᱟᱝᱥ, ᱡᱮ ᱚᱫᱷᱤᱠᱟᱝᱥ ᱟᱹᱫᱤᱵᱟᱹᱥᱤ ᱜᱮ, ᱰᱷᱮᱨ ᱟᱹᱫᱤᱵᱟᱹᱥᱤ ᱡᱚ ᱢᱮᱱᱟᱜ ᱠᱚᱣᱟ, ᱢᱟᱱᱮ ᱩᱱᱠᱩ ᱫᱚ ᱦᱤᱱᱫᱩ ᱵᱚᱱ ᱵᱟᱝ ᱠᱟᱱᱟ ᱟᱵᱚ ᱫᱚ᱾ ᱟᱨ ᱟᱹᱰᱤ ᱡᱟᱹᱥᱛᱤ ᱟᱹᱫᱤᱵᱟᱹᱥᱤ ᱠᱚ, ᱚᱠᱟ ᱚᱠᱟ ᱟᱹᱫᱤᱵᱟᱹᱥᱤ ᱟᱹᱛᱩ ᱢᱮᱱᱟᱜ, ᱚᱱᱟ ᱚᱱᱟ ᱤᱥᱟᱹᱭ ᱫᱚ ᱪᱮᱫ ᱠᱚ ᱪᱤᱠᱟᱹᱭᱟ? ᱢᱤᱥᱚᱱ ᱠᱚ ᱵᱮᱨᱮᱫᱟ᱾ ᱢᱤᱥᱚᱱ ᱠᱚ ᱵᱮᱨᱮᱫᱟ᱾ ᱚᱸᱰᱮ ᱠᱚ ᱜᱤᱨᱡᱟᱹ ᱠᱚᱣᱟ᱾ ᱥᱟᱹᱨᱤ ᱥᱮ ᱱᱟᱥᱮ ᱨᱩᱣᱟᱹ ᱟᱠᱚ, ᱵᱚᱞᱮ ᱚᱸᱰᱮ ᱜᱤᱨᱡᱟᱹ ᱛᱮᱠᱚ ᱵᱮᱥᱚᱜᱼᱟ᱾ ᱟᱨ ᱩᱱᱠᱩ ᱟᱠᱚᱣᱟᱜ ᱚᱸᱰᱮ ᱢᱤᱫᱴᱮᱡ ᱫᱷᱚᱨᱚᱢ ᱯᱨᱚᱪᱟᱨ ᱠᱚ ᱮᱦᱚᱵᱟ, ᱵᱚᱞᱮ ᱟᱯᱮ ᱢᱟᱯᱮ ᱨᱩᱣᱟᱹᱜ ᱠᱟᱱ ᱠᱷᱟᱡ, ᱨᱩᱣᱟᱹᱜ ᱠᱟᱱᱟ ᱯᱮ, ᱤᱥᱟᱹᱭᱚᱜ ᱯᱮ, ᱪᱟᱵᱟᱜ ᱛᱟᱯᱮᱭᱟ᱾ ᱟᱯᱮ ᱨᱮᱱ ᱡᱩᱫᱤ ᱡᱟᱦᱟᱸᱭ, ᱟᱯᱮ ᱨᱮᱱ ᱡᱩᱫᱤ ᱜᱟᱨᱡᱮᱱ ᱡᱩᱫᱤ ᱯᱮ ᱦᱟᱺᱰᱤ ᱯᱟᱹᱣᱨᱟᱹ ᱧᱩᱭᱮᱫ ᱠᱟᱱ ᱠᱷᱟᱡ, ᱤᱥᱟᱹᱭᱚᱜ ᱯᱮ, ᱩᱱᱤ ᱤᱥᱟᱹᱭ ᱞᱮᱱᱠᱷᱟᱡ ᱦᱟᱺᱰᱤ ᱯᱟᱹᱣᱨᱟᱹ ᱧᱩᱭ ᱵᱟᱹᱜᱤᱭᱟ᱾ ᱟᱨᱮ ᱪᱤᱠᱟᱹᱛᱮ ᱵᱟᱹᱜᱤᱭᱟ ᱩᱱᱤ? ᱵᱮᱜᱚᱨ ᱤᱥᱟᱹᱭ ᱠᱟᱛᱮ ᱦᱚᱸ ᱩᱱᱤ ᱵᱟᱹᱜᱤ ᱫᱟᱲᱮᱭᱟᱜᱼᱟ᱾ ᱢᱮᱱᱠᱷᱟᱱ ᱤᱥᱟᱹᱭ ᱠᱟᱛᱮ ᱫᱚ ᱪᱮᱫ ᱢᱮᱱᱟᱜᱼᱟ ᱤᱥᱟᱹᱭ ᱨᱮᱫᱚ ᱡᱮ ᱩᱱᱤ ᱵᱟᱹᱜᱤ ᱫᱟᱲᱮᱭᱟᱜᱼᱟ ᱤᱥᱟᱹᱭ ᱠᱟᱛᱮ? ᱤᱧ ᱵᱟᱹᱧ ᱤᱥᱟᱹᱭ ᱠᱟᱱᱟ, ᱦᱟᱺᱰᱤ ᱵᱟᱹᱧ ᱧᱩᱭᱮᱫᱟ, ᱛᱚ ᱤᱧ ᱫᱚ ᱪᱤᱠᱟᱹ ᱤᱥᱟᱹᱭᱚᱜ ᱞᱟᱜᱟᱣᱤᱧᱟ? ᱱᱤᱡᱮᱨ ᱴᱷᱮᱱ ᱥᱚᱭᱮᱪᱪᱷᱟ, ᱥᱚᱭᱚᱝ ᱥᱚᱠᱛᱤ ᱟᱢ ᱟᱯᱱᱟᱣ ᱦᱩᱭᱩᱜ ᱛᱟᱢᱟ ᱟᱨ ᱵᱟᱹᱜᱤ ᱦᱩᱭᱩᱜ ᱛᱟᱢᱟ᱾ ᱫᱷᱚᱨᱚᱢ ᱫᱚ ᱵᱟᱭ ᱵᱟᱹᱜᱤ ᱦᱚᱪᱚ ᱢᱮᱭᱟ᱾ ᱟᱢ ᱦᱟᱱᱟ ᱫᱷᱚᱨᱚᱢ ᱨᱮᱢ ᱪᱟᱞᱟᱜ ᱟᱢ, ᱢᱮᱱᱟ ᱟᱞᱮ ᱫᱚ ᱡᱤᱥᱩᱭ ᱵᱟᱹᱜᱤ ᱦᱚᱪᱚ ᱠᱮᱫ ᱞᱮᱭᱟ᱾ ᱟᱫᱚ ᱜᱚᱢᱠᱮ, ᱯᱟᱥᱴᱟᱨ ᱢᱮᱱᱟᱭᱟ ᱞᱟᱹᱭ ᱫᱚ, ᱵᱟᱹᱜᱤᱭᱤᱡ ᱫᱚ᱾ ᱯᱟᱥᱴᱟᱨ ᱫᱚ ᱪᱮᱫ ᱮ ᱞᱟᱹᱭ ᱟᱢᱟ? ᱯᱟᱥᱴᱟᱨ ᱩᱱᱤ ᱵᱟᱹᱲᱤᱡ ᱵᱟᱹᱲᱤᱡ ᱠᱟᱛᱷᱟᱭ ᱥᱤᱠᱷᱟᱹᱣ ᱠᱚ ᱠᱟᱱᱟ ᱥᱮ᱾ ᱚᱱᱟ ᱛᱮ ᱟᱵᱚ ᱟᱹᱫᱤᱵᱟᱹᱥᱤ ᱦᱚᱲ ᱠᱚ ᱪᱟᱞᱟᱜ ᱠᱟᱱᱟ ᱥᱮ᱾ ᱢᱚᱡᱽ ᱢᱚᱡᱽ ᱠᱟᱛᱷᱟ, ᱢᱚᱡᱽ ᱢᱚᱡᱽ ᱠᱟᱛᱷᱟ ᱠᱚ ᱨᱚᱲ ᱮᱫᱟ, ᱞᱟᱹᱭ ᱟᱠᱚ ᱠᱟᱱᱟ, ᱢᱚᱡᱽ ᱢᱚᱡᱽ ᱠᱟᱛᱷᱟ ᱠᱚ ᱟᱸᱡᱚᱢ ᱮᱫᱟ, ᱟᱨ ᱚᱱᱟ ᱠᱚ ᱵᱤᱥᱣᱟᱹᱥᱚᱜ ᱠᱟᱱᱟ, ᱚᱱᱟ ᱛᱮ ᱚᱱᱛᱮ ᱠᱚ ᱪᱟᱞᱟᱜ ᱠᱟᱱᱟ ᱟᱵᱚᱨᱮᱱ ᱟᱹᱫᱤᱵᱟᱹᱥᱤ ᱦᱚᱲ᱾ ᱴᱷᱤᱠ ᱜᱮᱭᱟ᱾ ᱟᱹᱫᱤᱵᱟᱹᱥᱤ ᱡᱟᱦᱟᱸ ᱤᱥᱟᱹᱭ ᱠᱚ ᱪᱟᱞᱟᱜ ᱠᱟᱱ, ᱩᱱᱠᱩ ᱟᱨᱦᱚᱸ ᱟᱹᱫᱤᱵᱟᱹᱥᱤ ᱨᱮᱱ ᱪᱮᱫ ᱞᱮᱠᱟ ᱠᱟᱛᱮ ᱱᱩᱠᱩ ᱱᱩᱠᱥᱟᱱ ᱠᱚ ᱯᱚᱦᱚᱸᱪᱟᱣ ᱠᱚ ᱠᱟᱱᱟ? ᱤᱥᱟᱹᱭᱚᱜ ᱠᱟᱱᱟ ᱠᱚ, ᱩᱱᱠᱩ ᱢᱤᱥᱚᱱ ᱠᱷᱚᱱ ᱞᱟᱵᱷ ᱠᱚ ᱧᱟᱢ ᱮᱫᱟ᱾ ᱢᱤᱥᱚᱱ ᱠᱷᱚᱱ ᱞᱟᱵᱷ ᱠᱚ ᱧᱟᱢ ᱮᱫᱟ᱾ ᱢᱤᱥᱚᱱ ᱠᱷᱚᱱ ᱞᱟᱵᱷ, ᱢᱤᱥᱚᱱ ᱨᱮᱭᱟᱜ ᱞᱟᱵᱷ ᱦᱚᱸᱭ ᱡᱚᱢᱟ, ᱟᱨ ᱟᱹᱫᱤᱵᱟᱹᱥᱤ ᱨᱮᱱᱟᱜ ᱞᱟᱵᱷ ᱡᱮ ᱦᱤᱡᱩᱜ ᱥᱟᱝᱵᱤᱫᱷᱟᱱᱤᱠ ᱞᱟᱵᱷ, ᱚᱱᱟ ᱦᱚᱸ ᱚᱱᱟ ᱦᱚᱸᱭ ᱡᱚᱢᱟ᱾ ᱫᱳᱦᱨᱤ ᱞᱟᱵᱷ ᱠᱚ ᱡᱚᱢ ᱮᱫᱟ ᱩᱱᱠᱩ ᱫᱚ᱾ ᱟᱫᱚ ᱟᱢᱟᱜ ᱞᱟᱵᱷ ᱦᱚᱸᱭ ᱡᱚᱢᱟ, ᱫᱷᱚᱨᱚᱢ ᱦᱚᱸᱭ ᱯᱚᱨᱤᱵᱚᱨᱛᱚᱱᱟ, ᱢᱤᱥᱚᱱ ᱥᱮᱱᱟᱜ ᱡᱩᱲᱩ ᱦᱚᱸᱭ ᱡᱚᱢᱟ, ᱵᱟᱭᱵᱮᱞ ᱦᱟᱹᱲᱩᱵ ᱠᱟᱛᱮ, ᱚᱱᱛᱮ ᱟᱢᱟᱜ ᱦᱤᱥᱟᱹ ᱦᱚᱸ ᱡᱩᱲᱩ ᱡᱚᱢᱟ᱾ ᱟᱢ ᱦᱚᱸ ᱵᱟᱭ ᱡᱚᱢ ᱦᱚᱪᱚ, ᱟᱢᱟᱜ ᱦᱤᱥᱟᱹ ᱦᱚᱸ ᱡᱚᱢᱟ, ᱟᱨ ᱟᱹᱫᱤᱵᱟᱹᱥᱤ ᱦᱤᱥᱟᱹ ᱨᱮ ᱡᱚ ST ᱡᱩᱲᱩ ᱧᱟᱢ, ᱚᱱᱟ ᱦᱚᱸᱭ ᱡᱚᱢᱟ, ᱟᱨ ᱢᱤᱥᱚᱱ ᱥᱮᱱᱟᱜ ᱡᱩᱲᱩ ᱦᱚᱸᱭ ᱡᱚᱢᱟ, ᱫᱳᱦᱨᱤ ᱞᱟᱵᱷ ᱮ ᱩᱴᱷᱟᱹᱣᱟ᱾ ᱱᱚᱣᱟ ᱢᱤᱫᱴᱮᱡ ᱜᱷᱟᱛᱚᱠ ᱪᱤᱡᱽ ᱠᱟᱱᱟ᱾ ᱟᱨ ᱱᱤᱝᱠᱟ ᱞᱮᱠᱟᱛᱮ ᱦᱚᱲ ᱛᱟᱞᱟᱨᱮ ᱵᱷᱮᱫᱽᱵᱷᱟᱵᱽ ᱦᱩᱭᱩᱜᱼᱟ᱾ ᱢᱤᱫ ᱡᱟᱭᱜᱟ ᱨᱮ ᱱᱚᱝᱠᱟ ᱡᱩᱢᱤᱫ ᱵᱟᱝ ᱦᱩᱭᱩᱜᱼᱟ᱾ ᱤᱥᱟᱹᱭ ᱦᱚᱲ ᱟᱞᱟᱜᱽ ᱤᱭᱩᱱᱤᱴᱤ ᱠᱚ ᱵᱮᱱᱟᱣᱟ, ᱟᱵᱚ ᱫᱚ ᱤᱥᱟᱹᱭ ᱠᱟᱱᱟ ᱵᱚᱱ, ᱩᱱᱠᱩ ᱫᱚ ᱵᱟᱝ ᱠᱟᱱᱟ ᱠᱚ ᱤᱥᱟᱹᱭ, ᱩᱱᱠᱩ ᱫᱚ ᱜᱟᱡᱟᱲ ᱨᱮᱱ ᱠᱟᱱᱟ ᱠᱚ, ᱩᱱᱠᱩ ᱫᱚ ᱫᱷᱚᱨᱚᱢ ᱨᱮ ᱱᱚᱝᱠᱟ ᱠᱚ ᱯᱟᱲᱦᱟᱣᱮᱫ ᱠᱚᱣᱟ ᱡᱮ ᱟᱨ ᱢᱤᱫᱴᱮᱡ ᱠᱟᱛᱷᱟᱧ ᱢᱮᱱᱟ, ᱟᱵᱚ ᱥᱚᱢᱟᱡᱽ ᱨᱮᱦᱚᱸ ᱵᱚᱞᱮ ᱧᱮᱞᱚᱜ ᱠᱟᱱᱟ, ᱥᱟᱹᱨᱤ ᱥᱮ ᱱᱩᱠᱩ ᱮᱱᱛᱮ ᱥᱮᱸᱜᱮᱞ ᱟᱵᱷᱤᱭᱟᱱ ᱠᱚ ᱢᱮᱱᱫᱟ, ᱥᱟᱹᱨᱤ ᱫᱚ ᱵᱟᱝ ᱫᱚ ᱱᱩᱠᱩᱣᱟᱜ ᱜᱟᱞᱟᱛ ᱠᱟᱱ ᱛᱟᱠᱚ ᱥᱮ ᱥᱟᱹᱦᱤ, ᱚᱱᱟ ᱟᱯᱮ ᱠᱚᱢᱮᱱᱴ ᱛᱟᱞᱟ ᱛᱮᱯᱮ ᱨᱚᱲᱟ᱾ ᱟᱨ ᱧᱮᱞᱚᱜ ᱠᱟᱱᱟ, ᱤᱧ ᱦᱚᱸ ᱥᱮ ᱟᱨ ᱦᱚᱸ ᱢᱤᱰᱤᱭᱟ ᱞᱮᱠᱟᱱ ᱦᱚᱲ, ᱧᱮᱞᱚᱜ ᱠᱟᱱᱟ ᱤᱧᱟᱹᱜ ᱢᱮᱫ ᱛᱮ ᱥᱮ ᱟᱢᱟᱜ ᱢᱮᱫ ᱛᱮᱦᱚᱸᱢ ᱧᱮᱞ ᱜᱮᱭᱟ, ᱵᱚᱞᱮ ᱟᱵᱚ ᱟᱹᱫᱤᱵᱟᱹᱥᱤ ᱦᱚᱲ ᱥᱮ ᱤᱥᱟᱹᱭ ᱠᱚ ᱵᱮᱱᱟᱣ ᱟᱠᱟᱱ, ᱡᱚ ᱩᱱᱠᱩ ᱟᱹᱫᱤᱵᱟᱹᱥᱤ ᱥᱚᱢᱟᱡᱽ ᱥᱮᱫ ᱠᱷᱚᱱ ᱮᱴᱟᱜ ᱥᱚᱢᱟᱡᱽ ᱠᱚ ᱪᱟᱞᱟᱜᱼᱟ᱾ ᱜᱚᱢᱠᱮᱭᱟᱜ ᱠᱟᱛᱷᱟ ᱦᱚᱸ ᱥᱟᱹᱦᱤ ᱢᱮᱱᱫᱟ, ᱵᱚᱞᱮ ᱪᱮᱫᱟᱜ ᱮᱴᱟᱜ ᱥᱚᱢᱟᱡᱽ ᱠᱚ ᱪᱟᱞᱟᱜ ᱠᱟᱱᱟ? ᱛᱟᱦᱮᱱ ᱢᱮ, ᱤᱥᱟᱹᱭ ᱠᱚᱜ ᱢᱮ, ᱥᱮ ᱜᱚᱢᱠᱮ, ᱤᱥᱟᱹᱭ ᱠᱚᱜ ᱢᱮ᱾ ᱱᱤᱭᱟᱹ ᱫᱚ ᱮᱱᱛᱮ ᱟᱹᱞᱤᱧ ᱵᱮᱠᱛᱤᱜᱚᱛ ᱠᱟᱛᱷᱟᱧ ᱨᱚᱲ ᱮᱫᱟ, ᱪᱮᱫᱟᱜ ᱵᱟᱝ ᱧᱮᱞᱚᱜ ᱠᱟᱱᱟ ᱥᱚᱢᱟᱡᱽ ᱨᱮ, ᱤᱥᱞᱤᱭᱮᱧ ᱨᱚᱲ ᱮᱫᱟ, ᱵᱟᱠᱷᱟᱡ ᱤᱧ ᱦᱚᱸ ᱨᱚᱲ ᱨᱮ ᱪᱮᱫ ᱚᱫᱷᱤᱠᱟᱨ ᱠᱟᱱ ᱛᱤᱧᱟᱹ? ᱵᱟᱠᱷᱟᱡ ᱫᱚ ᱤᱧ ᱫᱚ ᱱᱤᱭᱟᱹ ᱠᱟᱛᱷᱟ ᱵᱟᱹᱧ ᱨᱚᱲ ᱠᱮᱭᱟ᱾ ᱟᱪᱪᱷᱟ ᱜᱚᱢᱠᱮ, ᱱᱤᱭᱟᱹ ᱤᱥᱟᱹᱭ ᱵᱟᱨᱮᱛᱮᱢ ᱪᱟᱨᱪᱟᱣ ᱠᱟᱫᱟ, ᱢᱚᱡᱽ ᱛᱮᱞᱟᱝ ᱪᱟᱨᱪᱟ ᱠᱟᱜ ᱞᱮᱜᱮ᱾ ᱛᱚ ᱟᱵᱮᱱᱟᱜ ᱠᱟᱛᱷᱟ ᱱᱤᱭᱟᱹ ᱢᱮᱱᱫᱟ ᱵᱚᱞᱮ ᱟᱵᱚ ᱟᱹᱫᱤᱵᱟᱹᱥᱤ ᱥᱚᱢᱟᱡᱽ ᱠᱷᱚᱡ ᱱᱩᱠᱩ ᱫᱚ ᱮᱴᱟᱜ ᱥᱚᱢᱟᱡᱽ ᱠᱚ ᱪᱟᱞᱟᱜ ᱠᱟᱱᱟ᱾ ᱟᱪᱪᱷᱟ, ᱱᱩᱠᱩ ᱮᱴᱟᱜ ᱥᱚᱢᱟᱡᱽ ᱫᱚ ᱥᱟᱹᱦᱤ ᱠᱤᱪᱷᱩ ᱩᱱᱠᱩ ᱰᱮᱵᱷᱞᱚᱯ ᱦᱩᱭᱩᱜ ᱠᱟᱱ ᱛᱟᱠᱚᱣᱟ, ᱤᱥᱟᱹᱭ ᱥᱚᱢᱟᱡᱽ ᱨᱮᱱᱟᱜ ᱰᱮᱵᱷᱞᱚᱯ ᱦᱩᱭᱩᱜ ᱠᱟᱱᱟ᱾ ᱤᱥᱟᱹᱭ ᱥᱚᱢᱟᱡᱽ ᱨᱮᱱᱟᱜ ᱰᱮᱵᱷᱞᱚᱯ ᱦᱩᱭᱩᱜ ᱠᱟᱱᱟ, ᱴᱷᱤᱠ ᱜᱮᱭᱟ᱾ ᱤᱥᱟᱹᱭ, ᱵᱷᱟᱨᱚᱛ ᱫᱚ ᱫᱷᱚᱨᱚᱢ ᱱᱤᱨᱯᱮᱠᱥ ᱫᱤᱥᱚᱢ ᱠᱟᱱᱟ᱾ ᱫᱷᱚᱨᱚᱢ ᱱᱤᱨᱯᱮᱠᱥ ᱫᱤᱥᱚᱢ ᱠᱟᱱᱟ᱾ ᱟᱫᱚ ᱟᱢᱮᱢ ᱤᱥᱟᱹᱭᱮᱱᱟ, ᱤᱥᱟᱹᱭᱮᱱ ᱠᱷᱟᱱ ᱟᱢᱨᱮᱱ ᱵᱚᱸᱜᱟ ᱵᱩᱨᱩᱭ ᱵᱚᱫᱚᱞᱮᱱᱟ᱾ ᱟᱹᱣᱨᱤ ᱤᱥᱟᱹᱭ ᱨᱮ ᱟᱢ ᱫᱚᱢ ᱛᱟᱦᱮᱸ ᱠᱟᱱᱟ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱵᱚᱝᱥ᱾ ᱤᱥᱟᱹᱭᱮᱱ ᱠᱷᱟᱡ ᱫᱚ ᱡᱤᱥᱩ ᱨᱮᱱᱮᱢ ᱦᱩᱭᱱᱟ᱾ ᱟᱫᱚ ᱟᱢᱟᱜ ᱚᱸᱰᱮ ᱦᱚᱨᱚᱜ ᱵᱟᱸᱫᱮ ᱵᱚᱫᱚᱞᱚᱜ ᱛᱟᱢᱟ, ᱞᱟᱭᱼᱞᱟᱠᱪᱟᱨ ᱵᱚᱫᱚᱞᱚᱜ ᱛᱟᱢᱟ, ᱥᱟᱱᱟᱢᱟᱜ ᱵᱚᱫᱚᱞᱚᱜ ᱛᱟᱢᱟ᱾ ᱵᱤᱫᱮᱥᱤ ᱦᱤᱡᱩᱜ ᱛᱟᱢᱟ, ᱧᱩᱛᱩᱢᱮᱢ ᱵᱚᱫᱚᱞᱟ᱾ ᱛᱮᱦᱮᱧ ᱡᱩᱫᱤ ᱥᱟᱹᱭᱞᱟᱹ ᱢᱟᱹᱭᱞᱟᱹ ᱢᱮᱱᱟᱜ ᱛᱟᱢ ᱠᱷᱟᱡ, ᱜᱟᱯᱟ ᱫᱚ ᱪᱤᱞᱤ ᱰᱚᱱ ᱡᱚᱱ ᱪᱤᱞᱤ ᱠᱚᱪᱚ ᱟᱹᱰᱤ ᱮᱢᱟᱱ ᱛᱮᱭᱟᱜ ᱮᱢ ᱧᱩᱛᱩᱢᱚᱜᱼᱟ, ᱚᱱᱟ ᱠᱚ ᱧᱩᱛᱩᱢ ᱢᱮᱭᱟ᱾ ᱟᱨ ᱚᱱᱟ ᱦᱩᱭᱩᱜ ᱠᱟᱱᱟ, ᱱᱤᱛᱚᱜ ᱤᱧ ᱧᱮᱞ ᱵᱟᱲᱟ ᱟᱠᱟᱫ ᱠᱚᱣᱟ ᱡᱮ ᱟᱵᱚ ᱥᱟᱱᱛᱟᱞ ᱟᱹᱫᱤᱵᱟᱹᱥᱤ ᱠᱚ ᱟᱞᱟᱜᱽ ᱟᱞᱟᱜᱽ ᱤᱝᱞᱤᱥ ᱧᱩᱛᱩᱢ ᱠᱚ ᱧᱩᱛᱩᱢᱚᱜ ᱠᱟᱱᱟ᱾ ᱟᱢᱨᱮᱱ ᱵᱚᱸᱜᱟ ᱵᱩᱨᱩᱭ ᱵᱚᱫᱚᱞᱚᱜᱼᱟ, ᱟᱢᱟᱜ ᱟᱹᱨᱤᱪᱟᱹᱞᱤ ᱵᱚᱫᱚᱞᱚᱜᱼᱟ᱾ ᱟᱫᱚ ᱟᱢ ᱫᱚ ᱚᱠᱟ ᱴᱷᱮᱡ ᱠᱷᱚᱱ ᱟᱹᱫᱤᱵᱟᱹᱥᱤ ᱫᱚᱢ ᱦᱩᱭ ᱞᱮᱱᱟ? ᱟᱹᱨᱤᱪᱟᱹᱞᱤ ᱵᱚᱫᱚᱞᱮᱱ ᱛᱟᱢᱟ, ᱵᱚᱸᱜᱟ ᱵᱩᱨᱩᱭ ᱵᱚᱫᱚᱞᱮᱱ ᱛᱟᱢᱟ, ᱟᱢ ᱛᱟᱭᱚᱢ ᱛᱮ ᱡᱤᱥᱩᱢ ᱵᱚᱸᱜᱟ ᱵᱩᱨᱩᱣᱟᱭ ᱠᱟᱱᱟ᱾ ᱟᱫᱚ ᱟᱢ ᱦᱟᱨ ᱪᱤᱡᱽ ᱮᱢ ᱵᱚᱫᱚᱞ ᱠᱮᱫᱟ, ᱟᱢ ᱫᱚ ᱚᱠᱟ ᱴᱷᱮᱡ ᱫᱚ ᱟᱹᱫᱤᱵᱟᱹᱥᱤᱢ ᱦᱩᱭᱱᱟ? ᱟᱨ ᱟᱢ ᱱᱚᱰᱮ ᱠᱷᱚᱡ ᱜᱮ ᱢᱟᱢ ᱪᱟᱵᱟᱭᱮᱱ ᱟᱢ ᱢᱟ᱾ ᱟᱨ ᱠᱚ ᱢᱮᱱ ᱠᱟᱣᱫᱟ, ᱢᱟᱨᱟᱝ ᱦᱚᱲ ᱠᱚ ᱢᱮᱱ ᱠᱟᱣᱫᱟ, ᱡᱩᱫᱤ ᱡᱟᱦᱟᱸᱭ ᱦᱚᱲᱮᱢ ᱜᱚᱡᱮ ᱠᱷᱟᱡ, ᱛᱚᱵᱮ ᱩᱱᱤᱭᱟᱜ ᱦᱚᱴᱚᱜ ᱨᱮᱫᱚ ᱪᱷᱩᱨᱤ ᱪᱟᱹᱠᱩ ᱜᱷᱟᱥᱟᱣ ᱫᱚ ᱵᱟᱝ ᱞᱟᱜᱟᱜᱼᱟ᱾ ᱩᱱᱤᱭᱟᱜ ᱟᱹᱨᱤᱪᱟᱹᱞᱤ ᱢᱟᱱ ᱥᱚᱢᱢᱟᱱ ᱪᱟᱵᱟᱭ ᱛᱟᱭ ᱢᱮ, ᱩᱱᱤ ᱦᱚᱲ ᱫᱚ ᱟᱯᱱᱮ ᱟᱯᱮ ᱪᱟᱵᱟᱜᱼᱟ᱾ ᱟᱫᱚ ᱟᱢ ᱱᱚᱰᱮ ᱟᱹᱨᱤᱪᱟᱹᱞᱤ ᱜᱮ ᱪᱟᱵᱟᱭᱮᱱ ᱛᱟᱢᱟ, ᱟᱢᱟᱜ ᱨᱤᱛᱤ ᱨᱮᱣᱟᱡᱽ ᱪᱟᱵᱟᱭᱮᱱ ᱛᱟᱢᱟ, ᱥᱟᱱᱟᱢᱟᱜ ᱪᱟᱵᱟᱭᱮᱱ ᱛᱟᱢᱟ, ᱯᱮᱦᱪᱟᱱ ᱪᱟᱵᱟᱭᱮᱱ ᱛᱟᱢᱟ, ᱟᱢᱟᱜ ᱧᱩᱛᱩᱢᱮ ᱵᱚᱫᱚᱞ ᱠᱮᱫ ᱛᱟᱢᱟ, ᱵᱟᱹᱭ ᱵᱟᱹᱭᱛᱮ ᱟᱢᱟᱜ ᱢᱩᱨᱢᱩ ᱴᱩᱰᱩ ᱚᱱᱟᱭ ᱪᱟᱵᱟᱭ ᱛᱟᱢᱟ, ᱞᱟᱦᱟᱨᱮ ᱧᱩᱛᱩᱢᱮ ᱵᱚᱫᱚᱞ ᱛᱟᱢᱟ, ᱤᱱᱟᱹ ᱠᱟᱛᱮ ᱥᱟᱱᱟᱢᱟᱜ ᱪᱟᱵᱟᱭ ᱛᱟᱢᱟ, ᱦᱚᱨᱚᱜ ᱵᱟᱸᱫᱮ ᱪᱟᱵᱟᱭ ᱛᱟᱢᱟ᱾ ᱜᱟᱯᱟ ᱟᱢ ᱨᱟᱹᱦᱤ ᱪᱟᱹᱣᱰᱟᱹᱞ ᱤᱭᱟᱹ ᱠᱟᱛᱮᱢ ᱵᱟᱯᱞᱟᱜᱼᱟ, ᱦᱤᱡᱩᱜ ᱫᱤᱱ ᱨᱮ ᱜᱟᱯᱟ ᱟᱢ ᱠᱳᱴ ᱮ ᱦᱚᱨᱚᱜ ᱟᱢᱟ, ᱢᱟᱱᱮ ᱦᱟᱨ ᱪᱷᱮᱛᱨᱚ ᱨᱮ ᱟᱢᱟᱜ ᱵᱚᱫᱚᱞᱚᱜ ᱛᱟᱢᱟ, ᱟᱨ ᱪᱟᱵᱟ ᱥᱮᱱᱟᱜ ᱪᱤᱡᱽ ᱱᱤᱛ ᱢᱟ ᱧᱮᱞᱚᱜ ᱠᱟᱱ ᱯᱟᱹᱧᱪᱤ ᱢᱟ ᱮᱱᱛᱮ ᱤᱥᱟᱹᱭ ᱦᱚᱲ ᱠᱚ ᱵᱟᱸᱫᱮᱭᱮᱫ ᱠᱟᱱ ᱜᱮ᱾ ᱮᱥᱮ ᱪᱮᱫᱟᱜ ᱠᱚ? ᱩᱱᱠᱩ ᱪᱤᱠᱟ ᱢᱮᱱ ᱦᱚᱨᱚᱜ ᱵᱟᱸᱫᱮ ᱵᱟᱸᱫᱮ? ᱤᱱᱟᱹ ᱛᱮᱠᱚ ᱦᱚᱨᱚᱜ ᱵᱟᱸᱫᱮ ᱢᱟ᱾ ᱤᱧ ᱞᱟᱹᱭᱟᱢ ᱠᱟᱱᱟ, ᱤᱥᱟᱹᱭ ᱦᱚᱲ ᱠᱚ ᱵᱟᱸᱫᱮᱭᱮᱫᱟ ᱯᱟᱹᱧᱪᱤ, ᱴᱷᱤᱠ ᱜᱮᱭᱟ᱾ ᱤᱥᱟᱹᱭ ᱦᱚᱲ, ᱤᱧ ᱱᱤᱝᱠᱟᱧ ᱧᱮᱞ ᱟᱠᱟᱫ ᱠᱚᱣᱟ, ᱤᱥᱟᱹᱭ ᱦᱚᱲ, ᱦᱚᱲ ᱛᱟᱞᱟ ᱨᱮᱠᱚ ᱪᱟᱞᱟᱜᱼᱟ ᱫᱷᱚᱨᱚᱢ ᱯᱨᱚᱪᱟᱨ, ᱟᱨ ᱠᱚ ᱫᱷᱚᱨᱚᱢ ᱢᱟᱭᱤᱠ ᱱᱟᱥᱮᱱᱟᱜ᱾ ᱦᱚᱲ ᱛᱟᱞᱟ ᱨᱮᱠᱚ ᱪᱟᱞᱟᱜᱼᱟ ᱫᱷᱚᱨᱚᱢ ᱯᱨᱚᱪᱟᱨ, ᱟᱨ ᱤᱥᱟᱹᱭ ᱦᱚᱪᱚ ᱠᱚ ᱞᱟᱹᱜᱤᱫ ᱦᱚᱲ ᱠᱚ ᱤᱭᱟᱹ ᱠᱚᱣᱟ, ᱢᱟᱱᱮ ᱠᱚ ᱱᱚᱝᱠᱟ ᱠᱚ, ᱢᱟᱱᱮ ᱠᱚ ᱪᱤᱠᱟ ᱠᱚᱣᱟ ᱠᱚ, ᱪᱮᱫ ᱞᱮᱠᱟ ᱠᱚ ᱢᱮᱱᱟ, ᱢᱟᱱᱮ ᱠᱚ ᱩᱛᱥᱟᱦᱤᱛ ᱠᱚᱣᱟ ᱤᱥᱟᱹᱭ ᱦᱚᱪᱚ ᱠᱚ ᱞᱟᱹᱜᱤᱫ᱾ ᱩᱛᱥᱟᱦᱤᱛ ᱠᱚᱣᱟ ᱠᱚ, ᱢᱮᱛᱟ ᱠᱚᱣᱟ ᱠᱚ, "ᱤᱥᱟᱹᱭᱚᱜ ᱯᱮ᱾" ᱟᱫᱚ ᱪᱮᱫ ᱞᱟᱹᱜᱤᱫ ᱞᱮ ᱤᱥᱟᱹᱭᱚᱜᱼᱟ? ᱟᱨ ᱢᱮᱱᱟ,